ᱥᱟᱱᱛᱟᱞ ᱠᱚᱞᱚᱱᱤ ᱨᱮᱱ ᱦᱚᱲ ᱠᱚ ᱞᱟᱹᱜᱤᱫ ᱵᱚᱛᱚᱨᱟᱱᱟᱜ ᱠᱷᱚᱵᱚᱨ᱾ ᱱᱤᱛᱤᱧ ᱵᱟᱰᱟᱭ ᱦᱚᱪᱚᱭᱮᱫ ᱯᱮ ᱠᱟᱱᱟ ᱥᱟᱱᱛᱟᱞ ᱠᱚᱞᱚᱱᱤ ᱨᱮᱱ ᱦᱚᱲ ᱠᱚ ᱞᱟᱹᱜᱤᱫ ᱵᱚᱛᱚᱨᱟᱱᱟᱜ ᱠᱷᱚᱵᱚᱨ᱾ ᱥᱟᱱᱛᱟᱞ ᱠᱚᱞᱚᱱᱤ ᱨᱮ ᱢᱮᱱᱟᱜ ᱢᱚᱞᱤᱠᱟᱯᱩᱨ ᱟᱛᱳ ᱨᱮᱠᱚ ᱥᱟᱵ ᱟᱠᱟᱫᱮᱭᱟ ᱵᱟᱵᱞᱩ ᱥᱚᱨᱠᱟᱨ ᱧᱩᱛᱩᱢᱟᱱᱤᱡ ᱯᱚᱪᱷᱤᱢ ᱵᱟᱝᱞᱟ ᱨᱮᱭᱟᱜ ᱡᱚᱞᱯᱟᱭᱜᱩᱲᱤ ᱡᱤᱞᱟ ᱨᱮᱱ ᱰᱨᱟᱜᱽᱥ ᱵᱮᱯᱟᱨᱤ᱾ ᱦᱟᱺᱰᱤ ᱯᱟᱹᱣᱨᱟᱹ, ᱜᱟᱸᱡᱟ ᱜᱩᱴᱠᱟ ᱟᱨ ᱛᱷᱟᱢᱟᱠᱩᱨ ᱛᱟᱭᱚᱢ ᱰᱨᱟᱜᱽᱥ ᱨᱮᱭᱟᱜ ᱱᱤᱥᱟᱹ ᱨᱮᱠᱚ ᱯᱷᱮᱰ ᱟᱠᱟᱱᱟ ᱥᱮ ᱪᱮᱫ ᱥᱟᱱᱛᱟᱞ ᱠᱚᱞᱚᱱᱤ ᱨᱮᱱ ᱦᱟᱨᱟᱜ ᱠᱟᱱ ᱡᱩᱣᱟᱹᱱ ᱠᱚ? ᱟᱹᱠᱷᱨᱤᱧ ᱞᱟᱹᱜᱤᱫ ᱮ ᱟᱹᱜᱩ ᱞᱮᱫ ᱢᱤᱫ ᱢᱟᱨᱟᱝ ᱯᱮᱠᱮᱴ ᱥᱟᱶᱛᱮ ᱞᱟᱜᱟ ᱞᱟᱜᱟ ᱛᱮᱠᱚ ᱥᱟᱵ ᱠᱮᱫᱮᱭᱟ ᱵᱟᱵᱞᱩ ᱥᱚᱨᱠᱟᱨ ᱧᱩᱛᱩᱢᱟᱱᱤᱡ ᱰᱨᱟᱜᱽᱥ ᱵᱮᱯᱟᱨᱤ᱾ ᱥᱟᱵ ᱠᱟᱛᱮ ᱢᱚᱞᱤᱠᱟᱯᱩᱨ ᱨᱮᱱ ᱢᱟᱹᱡᱷᱤ ᱦᱟᱲᱟᱢ ᱱᱮᱯᱛᱟᱞᱤᱥ ᱦᱟᱸᱥᱫᱟ ᱴᱷᱮᱱ ᱠᱚ ᱡᱤᱢᱟᱹ ᱠᱮᱫᱮᱭᱟ ᱰᱨᱟᱜᱽᱥ ᱵᱮᱯᱟᱨᱤ ᱵᱟᱵᱞᱩ ᱥᱚᱨᱠᱟᱨ᱾ ᱱᱮᱯᱛᱟᱞᱤᱥ ᱦᱟᱸᱥᱫᱟ ᱫᱚ ᱰᱨᱟᱜᱽᱥ ᱵᱮᱯᱟᱨᱤ ᱵᱟᱵᱞᱩ ᱥᱚᱨᱠᱟᱨ ᱵᱨᱟᱦᱟᱢᱯᱩᱨ ᱟᱣᱩᱴᱯᱳᱥᱴ ᱯᱩᱞᱤᱥ ᱴᱷᱮᱱ ᱮ ᱥᱳᱯᱨᱳᱫ ᱠᱮᱫᱮᱭᱟ᱾ ᱢᱚᱞᱤᱠᱟᱯᱩᱨ ᱱᱟᱢᱵᱟᱨ 1 ᱟᱹᱛᱩ᱾ ᱟᱨ ᱤᱧ ᱫᱚ ᱚᱱᱟ ᱨᱮᱱ ᱜᱟᱢᱲᱟ᱾ ᱥᱚᱨᱠᱟᱨᱤ ᱜᱟᱢᱲᱟ ᱥᱮ? ᱥᱚᱨᱠᱟᱨᱤ ᱜᱟᱢᱲᱟ᱾ ᱟᱪᱪᱷᱟ, ᱟᱢᱟᱜ ᱜᱟᱶᱛᱟ ᱨᱮ ᱛᱮᱦᱮᱧ ᱪᱮᱫ ᱦᱩᱭᱱᱟ? ᱛᱮᱦᱮᱧ ᱤᱧ ᱦᱚᱸ ᱚᱲᱟᱜ ᱨᱮ ᱵᱟᱹᱧ ᱛᱟᱦᱮᱸ ᱠᱟᱱ, ᱛᱚ ᱵᱟᱰᱟᱭᱚᱜ ᱞᱮᱠᱟᱛᱮ ᱵᱟᱨᱭᱟ ᱯᱮᱭᱟ ᱫᱤᱠᱩ ᱰᱟᱦᱟᱨ ᱰᱟᱦᱟᱨ ᱛᱮᱠᱚ ᱞᱟᱹᱲᱦᱟᱹᱭ ᱦᱤᱡᱩᱜ ᱠᱟᱱᱟ, ᱞᱟᱹᱭᱮᱫ ᱠᱟᱱ ᱞᱮᱠᱟᱛᱮ᱾ ᱛᱚᱵᱮ ᱟᱞᱮᱭᱟᱜ ᱢᱚᱞᱠᱮᱯᱩᱨ ᱟᱨ ᱠᱟᱞᱤᱱᱯᱩᱨ ᱛᱟᱞᱟᱨᱮ ᱡᱟᱹᱯᱟᱹᱭ ᱠᱟᱞᱵᱟᱴ ᱢᱮᱱᱟᱜᱼᱟ, ᱚᱱᱟ ᱱᱟᱠᱷᱟ ᱨᱮᱜᱮ ᱩᱱᱠᱩ ᱫᱚᱠᱚ ᱡᱷᱟᱠᱟ ᱡᱷᱟᱹᱠᱤᱜ ᱠᱟᱱ ᱛᱟᱦᱮᱸ ᱞᱮᱠᱟ ᱛᱮᱠᱚ, ᱟᱫᱚ ᱦᱚᱲ ᱠᱚᱠᱚ ᱧᱮᱞ ᱠᱮᱫ ᱠᱚᱛᱮ ᱠᱚ ᱠᱩᱞᱤ ᱵᱟᱲᱟ ᱠᱮᱫ ᱠᱚᱣᱟ ᱪᱮᱫ ᱪᱤᱠᱟᱹᱭᱮᱱᱟ ᱢᱮᱱ ᱠᱟᱛᱮ᱾ ᱛᱚᱵᱮ ᱛᱟᱭᱚᱢ ᱛᱮ ᱢᱤᱫᱴᱮᱡ ᱫᱚ ᱫᱟᱹᱲᱮᱫ ᱛᱟᱦᱮᱸ ᱠᱟᱱᱟ, ᱟᱨ ᱫᱟᱹᱲᱮᱫ ᱠᱟᱱ ᱞᱮᱠᱟᱛᱮ ᱩᱱᱠᱩ ᱛᱟᱞᱟᱨᱮ ᱡᱟᱹᱨᱩᱲ ᱜᱮ ᱢᱤᱫᱴᱮᱱ, ᱪᱮᱫ ᱞᱮᱠᱟ ᱠᱚ ᱢᱮᱱ ᱠᱮᱭᱟ, ᱪᱟᱞᱟᱜ ᱠᱟᱱ ᱛᱟᱦᱮᱸ ᱠᱟᱱᱟ ᱥᱮ ᱚᱱᱠᱟᱱᱟᱜ ᱵᱟᱹᱲᱤᱡᱟᱜ ᱡᱤᱱᱤᱥ ᱠᱚ ᱤᱫᱤᱭᱮᱫ ᱛᱟᱦᱮᱸ ᱠᱟᱱᱟ᱾ ᱛᱚᱵᱮ ᱛᱟᱭᱚᱢ ᱛᱮ ᱩᱱᱠᱩ ᱴᱷᱮᱡ ᱪᱟᱞᱟᱣ ᱞᱮᱱᱠᱷᱟᱱ ᱟᱨ ᱥᱟᱵ ᱵᱟᱲᱟ ᱠᱮᱫ ᱠᱚ ᱞᱮᱠᱟᱛᱮ ᱛᱟᱭᱚᱢ ᱛᱮ ᱩᱱᱠᱩ ᱛᱟᱞᱟᱨᱮ ᱢᱤᱫᱴᱮᱱ ᱰᱨᱟᱜᱽᱥ ᱛᱟᱦᱮᱸ ᱠᱟᱱᱟ ᱵᱚᱞᱮ, ᱚᱱᱠᱟ ᱵᱟᱰᱟᱭᱮᱱᱟ ᱥᱮ ᱧᱟᱢ ᱮᱱᱟ ᱟᱨ ᱪᱮᱫ᱾ ᱟᱪᱪᱷᱟ, ᱟᱯᱮ ᱴᱚᱴᱷᱟ ᱨᱮ ᱱᱩᱠᱩ ᱰᱨᱟᱜᱽᱥ ᱵᱮᱯᱟᱨ ᱠᱚᱠᱚ ᱢᱟᱸᱰᱨᱟᱣ ᱵᱟᱲᱟᱭ ᱠᱟᱱᱟ, ᱪᱮᱫ ᱟᱯᱮ ᱥᱮᱫ ᱨᱮᱱ ᱦᱚᱲ ᱥᱮ ᱟᱯᱮ ᱥᱮᱫ ᱨᱮᱱ ᱡᱩᱣᱟᱹᱱ ᱠᱩᱲᱤ ᱠᱚ, ᱱᱚᱣᱟ ᱡᱩᱣᱟᱹᱱ ᱠᱚᱲᱟ ᱠᱩᱲᱤ ᱠᱚ ᱱᱚᱣᱟ ᱥᱟᱞᱟᱜ ᱡᱚᱲᱤᱛᱚ ᱢᱮᱱᱟᱜ ᱠᱚᱣᱟ? ᱱᱤᱛ ᱦᱟᱹᱵᱤᱡ ᱛᱮ ᱚᱱᱠᱟ ᱫᱚ ᱵᱟᱝ ᱵᱟᱰᱟᱭ ᱠᱟᱱᱟ, ᱛᱚ ᱩᱱᱟᱹᱜ ᱠᱟᱹᱴᱤᱡ ᱦᱚᱸ ᱵᱟᱝ ᱞᱟᱹᱭ ᱫᱟᱲᱮᱭᱟᱜ ᱠᱟᱱᱟ, ᱯᱟᱥᱮᱡ ᱪᱟᱞᱟᱜ ᱠᱟᱱᱟ ᱢᱮᱱᱛᱮ᱾